ᱡᱤᱨᱟᱹᱣ ᱛᱟᱭᱚᱢ ᱟᱨᱦᱚᱸ ᱢᱤᱫ ᱫᱷᱟᱣ ᱫᱚᱦᱲᱟ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱮᱱᱛᱮ ᱠᱷᱟᱱ ᱟᱵᱚ ᱵᱚᱱ ᱜᱟᱞᱢᱟᱨᱟᱣᱮᱫ ᱛᱟᱦᱮᱸᱫ ᱡᱮᱜᱮᱛᱟᱹᱨᱤ ᱜᱚ ᱯᱟᱹᱨᱥᱤ ᱢᱟᱦᱟ ᱵᱟᱵᱚᱫ ᱛᱮ, ᱟᱨ ᱚᱱᱟ ᱛᱟᱞᱟᱨᱮ ᱟᱵᱚ ᱜᱟᱞᱢᱟᱨᱟᱣ ᱵᱚᱱ ᱟᱸᱡᱚᱢᱮᱫ ᱛᱟᱦᱮᱸᱫ, ᱟᱵᱚ ᱥᱟᱞᱟᱜ ᱡᱚᱯᱲᱟᱣ ᱢᱮᱱᱟᱭ ᱠᱟᱫᱮ ᱢᱟᱱᱚᱛᱟᱱ ᱢᱚᱦᱟᱫᱮᱵ ᱦᱟᱸᱥᱫᱟ ᱜᱚᱢᱠᱮᱭᱟᱜ ᱜᱟᱞᱢᱟᱨᱟᱣ, ᱡᱟᱦᱟᱸ ᱨᱮ ᱩᱱᱤ ᱢᱮᱱᱮᱫ ᱛᱟᱦᱮᱸᱫ ᱡᱮ ᱢᱤᱥᱚᱱᱟᱨᱤ ᱠᱚᱠᱚ ᱦᱮᱡ ᱟᱠᱟᱱ ᱛᱟᱦᱮᱸᱫ, ᱚᱱᱟ ᱛᱟᱭᱚᱢ ᱯᱩᱛᱷᱤ ᱯᱟᱛᱷᱟᱢ, ᱢᱮᱱᱫᱚ ᱯᱟᱛᱷᱟᱢ ᱠᱚᱦᱚᱸ ᱩᱰᱩᱠ ᱮᱛᱚᱦᱚᱵ ᱟᱠᱟᱱ ᱛᱟᱦᱮᱸᱫ, ᱟᱨ ᱚᱱᱟ ᱵᱟᱵᱚᱫ ᱛᱮ ᱪᱟᱨᱪᱟ ᱪᱟᱞᱟᱜ ᱠᱟᱱ ᱛᱟᱦᱮᱸᱫ᱾ ᱚᱱᱟ ᱛᱟᱭᱚᱢ ᱜᱟᱞᱢᱟᱨᱟᱣ ᱵᱚᱱ ᱟᱸᱡᱚᱢᱟ᱾ ᱢᱚᱦᱟᱫᱮᱵ ᱜᱚᱢᱠᱮ᱾ ᱢᱤᱥᱚᱱᱟᱨᱤ ᱠᱚ ᱥᱟᱦᱮᱵ ᱚᱠᱛᱚ ᱨᱮᱜᱮ ᱟᱵᱚ ᱫᱤᱥᱚᱢ ᱨᱮᱱ ᱚᱱᱚᱞᱤᱭᱟᱹ, ᱚᱱᱚᱬᱦᱤᱭᱟᱹ ᱦᱚᱸ ᱟᱯᱱᱟᱨ ᱯᱟᱹᱨᱥᱤ ᱪᱟᱨᱪᱟ ᱨᱮᱠᱚ ᱞᱟᱦᱟ ᱦᱮᱡ ᱠᱟᱱᱟ᱾ ᱚᱱᱟ ᱠᱚ ᱢᱩᱫᱽᱨᱮ ᱢᱟᱹᱡᱷᱤ ᱨᱟᱢᱫᱟᱥ ᱴᱩᱰᱩ ᱨᱮᱥᱠᱟ ᱟᱜ ᱠᱟᱛᱷᱟ ᱵᱚᱱ ᱵᱟᱰᱟᱭᱟ, ᱡᱚᱛᱚ ᱠᱷᱚᱱ ᱞᱟᱦᱟ ᱟᱵᱚᱨᱮᱱ ᱟᱹᱜᱤᱞ ᱚᱱᱚᱞᱤᱭᱟᱹ, ᱡᱟᱦᱟᱸᱭᱟᱜ ᱫᱚ ᱠᱷᱮᱨᱣᱟᱞ ᱵᱚᱝᱥᱟ ᱫᱷᱚᱨᱚᱢ ᱯᱩᱛᱷᱤ ᱩᱪᱷᱟᱹᱱ ᱟᱠᱟᱱ᱾ ᱚᱱᱟ ᱛᱟᱭᱚᱢ ᱚᱱᱚᱬᱦᱤᱭᱟᱹ ᱯᱟᱣᱩᱞ ᱡᱩᱡᱷᱟᱨ ᱥᱚᱨᱮᱱ, ᱟᱨ ᱥᱟᱹᱫᱷᱩ ᱨᱟᱢᱪᱟᱸᱫᱽ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ, ᱴᱷᱟᱠᱩᱨ ᱯᱨᱚᱥᱟᱫᱽ ᱢᱩᱨᱢᱩ, ᱱᱚᱝᱠᱟᱱ ᱥᱟᱨᱚᱫᱟ ᱯᱨᱚᱥᱟᱫᱽ ᱠᱤᱥᱠᱩ, ᱵᱟᱵᱩᱞᱟᱞ ᱢᱩᱨᱢᱩ, ᱟᱹᱫᱤᱵᱟᱹᱥᱤ ᱟᱭᱢᱟ ᱟᱭᱢᱟ ᱚᱱᱚᱞᱤᱭᱟᱹ ᱟᱨᱦᱚᱸ ᱠᱚ ᱞᱟᱦᱟ ᱦᱮᱡ ᱮᱱ ᱛᱟᱵᱚᱱᱟ, ᱜᱳᱨᱟᱪᱟᱸᱫᱽ ᱴᱩᱰᱩ ᱮᱢᱟᱱ᱾ ᱟᱨ ᱱᱚᱝᱠᱟ ᱠᱟᱛᱮ ᱯᱟᱹᱨᱥᱤ ᱟᱸᱫᱳᱲ ᱥᱮ ᱯᱟᱹᱨᱥᱤ ᱥᱤᱨᱡᱚᱱ ᱥᱟᱶᱦᱮᱫ ᱫᱚ ᱟᱵᱚ ᱞᱟᱦᱟ ᱤᱫᱤᱭᱮᱱᱟ᱾ ᱴᱷᱤᱠ ᱚᱱᱟ ᱚᱠᱛᱮ ᱜᱮ ᱫᱤᱥᱚᱢ ᱯᱷᱩᱨᱜᱟᱹᱞ ᱮᱱ ᱠᱷᱟᱱ ᱧᱮᱞ ᱮᱱᱟ ᱟᱵᱚ ᱫᱤᱥᱚᱢ ᱨᱮ ᱱᱚᱣᱟ ᱥᱟᱱᱛᱟᱞᱤ ᱯᱟᱹᱨᱥᱤ ᱦᱚᱸ ᱡᱮᱢᱚᱱ ᱵᱷᱟᱨᱚᱛ ᱨᱮᱭᱟᱜ ᱥᱚᱝᱵᱤᱫᱷᱟᱱ ᱨᱮ ᱟᱸᱜᱚᱪᱚᱜ ᱢᱟ, ᱚᱱᱟ ᱞᱟᱹᱜᱤᱫ ᱛᱮ ᱟᱸᱫᱳᱲ᱾ ᱡᱚᱛᱚ ᱠᱷᱚᱱ ᱞᱟᱦᱟ ᱫᱚ 1960 ᱨᱮ ᱵᱟᱞᱩᱨᱜᱷᱟᱴ ᱨᱮᱭᱟᱜ ᱩᱪᱪᱚ ᱵᱟᱞᱤᱠᱟ ᱵᱤᱫᱽᱫᱟᱞᱚᱭ ᱨᱮ ᱢᱤᱫᱴᱟᱝ ᱱᱮᱥᱚᱱᱟᱞ ᱥᱮᱢᱤᱱᱟᱨ ᱦᱩᱭ ᱞᱮᱱᱟ ᱥᱟᱱᱛᱟᱞᱤ ᱯᱟᱹᱨᱥᱤ ᱨᱮᱭᱟᱜ, ᱟᱨ All India Santali Linguistic Committee ᱚᱸᱰᱮ ᱵᱮᱨᱮᱫ ᱞᱮᱱᱟ᱾ ᱱᱚᱰᱮ ᱠᱷᱚᱱ ᱜᱮ ᱡᱚᱛᱚ ᱠᱷᱚᱱ ᱯᱟᱥᱮᱡ ᱠᱷᱟᱱ ᱞᱟᱦᱟ ᱫᱟᱹᱵᱤ ᱨᱟᱠᱟᱵ ᱞᱮᱱᱟ ᱥᱟᱱᱛᱟᱞᱤ ᱯᱟᱹᱨᱥᱤ ᱦᱚᱸ ᱵᱷᱟᱨᱚᱛ ᱨᱮᱭᱟᱜ ᱥᱚᱝᱵᱤᱫᱷᱟᱱ ᱨᱮ ᱟᱸᱜᱚᱪᱚᱜ ᱢᱟ᱾ ᱴᱷᱤᱠ ᱤᱱᱟᱹ ᱵᱤᱫᱟᱹᱞ ᱜᱮ ᱵᱟᱰᱟᱭᱚᱜᱼᱟ, 60ᱮᱨ ᱫᱚᱥᱚᱠ, 1960 ᱠᱷᱚᱱ 70 ᱱᱚᱝᱠᱟᱱ ᱚᱠᱛᱚ ᱵᱟᱸᱠᱩᱲᱟ ᱡᱮᱞᱟ ᱟᱹᱫᱤᱵᱟᱹᱥᱤ ᱢᱚᱦᱟᱥᱚᱵᱷᱟ ᱦᱚᱛᱮᱡ ᱛᱮᱦᱚᱸ ᱥᱟᱱᱛᱟᱲᱤ ᱯᱟᱹᱨᱥᱤ ᱵᱷᱟᱨᱚᱛ ᱨᱮᱭᱟᱜ ᱥᱚᱝᱵᱤᱫᱷᱟᱱ ᱨᱮ ᱟᱸᱜᱚᱪᱚᱜ ᱢᱟ, ᱱᱚᱣᱟ ᱦᱚᱛᱮᱡ ᱛᱮ ᱟᱭᱢᱟ ᱫᱟᱹᱵᱤ ᱨᱟᱠᱟᱵ ᱮᱱᱟ᱾ ᱦᱟᱸᱰᱮ ᱱᱟᱰᱮ ᱜᱟᱞᱢᱟᱨᱟᱣ ᱠᱚ, ᱵᱟᱭᱥᱤ ᱠᱚ ᱦᱩᱭᱮᱱᱟ, ᱦᱩᱭᱩᱜ ᱤᱫᱤᱭᱮᱱᱟ᱾ ᱚᱱᱛᱮ ᱤᱱᱟᱹ ᱚᱠᱛᱚ ᱨᱮᱜᱮ 1965 ᱨᱮᱭᱟᱜ 30 ᱢᱮ ᱠᱳᱞᱠᱟᱛᱟ ᱨᱮ The Santali Literary and Cultural Society ᱵᱮᱨᱮᱫ ᱞᱮᱱᱟ᱾ ᱱᱟᱛᱷᱟᱱᱤᱭᱮᱞ ᱢᱩᱨᱢᱩ, ᱴᱤ ᱠᱮ ᱨᱟᱯᱟᱡᱽ, ᱫᱷᱤᱨᱮᱱᱫᱨᱚᱱᱟᱛᱷ ᱵᱟᱥᱠᱮ, ᱵᱩᱫᱷᱚᱱ ᱠᱤᱥᱠᱩ, ᱫᱤᱱᱮᱥ ᱢᱩᱨᱢᱩ ᱮᱢᱟᱱ ᱠᱚ ᱦᱚᱛᱮᱡ ᱛᱮ ᱱᱚᱝᱠᱟ ᱠᱟᱛᱮ ᱠᱟᱹᱢᱤ ᱫᱚ ᱞᱟᱦᱟ ᱤᱫᱤᱭᱮᱱᱟ᱾ ᱛᱟᱭᱚᱢ ᱛᱮ 70 ᱫᱚᱥᱚᱠ ᱨᱮ ᱯᱩᱨᱩᱞᱤᱭᱟᱹ ᱥᱩᱥᱟᱹᱨ ᱜᱟᱶᱛᱟ ᱦᱚᱛᱮᱡ ᱛᱮ ᱟᱨᱦᱚᱸ ᱛᱟᱭᱚᱢ ᱫᱚ ᱯᱩᱨᱩᱞᱤᱭᱟᱹ ᱨᱮᱭᱟᱜ ᱥᱟᱱᱛᱟᱞᱤ ᱥᱟᱶᱦᱮᱫ ᱢᱟᱰᱮᱨ ᱥᱮ ᱞᱤᱴᱟᱨᱟᱨᱤ ᱥᱳᱥᱟᱭᱴᱤ ᱦᱚᱛᱮᱡ ᱛᱮ ᱱᱚᱰᱮ ᱠᱷᱚᱱ ᱡᱚᱛᱚ ᱴᱷᱮᱱ ᱫᱟᱹᱵᱤ ᱨᱟᱠᱟᱵ ᱮᱱᱟ ᱥᱟᱱᱛᱟᱞᱤ ᱯᱟᱹᱨᱥᱤ ᱥᱚᱝᱵᱤᱫᱷᱟᱱ ᱨᱮ ᱟᱸᱜᱚᱪᱚᱜ ᱢᱟ᱾ ᱛᱟᱠ ᱫᱚ 1988 ᱨᱮ ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱜᱟᱶᱛᱟ, All India Santali Writers Association ᱵᱮᱨᱮᱫ ᱮᱱᱟ᱾ ᱦᱟᱱᱛᱮ ᱟᱥᱮᱠᱟ, Adivasi Socio and Education Cultural Association ᱞᱟᱦᱟᱨᱮ ᱵᱮᱨᱮᱫ ᱟᱠᱟᱱ ᱛᱟᱦᱮᱱᱟ, ᱚᱞᱪᱤᱠᱤ ᱱᱚᱣᱟ ᱞᱤᱯᱤ ᱯᱟᱥᱱᱟᱣ ᱞᱟᱹᱜᱤᱫ ᱛᱮ ᱥᱠᱩᱞ ᱠᱚᱞᱮᱡᱽ ᱨᱮ ᱥᱟᱱᱛᱟᱞᱤ ᱛᱮ ᱚᱞ ᱯᱮᱞ ᱪᱟᱹᱞᱩᱭ ᱞᱟᱹᱜᱤᱫ ᱫᱟᱹᱵᱤ ᱛᱮ᱾ ᱩᱱᱠᱩ ᱦᱚᱸ ᱥᱮᱞᱮᱫ ᱮᱱᱟ ᱠᱚ ᱱᱚᱣᱟ ᱫᱚ ᱯᱟᱹᱨᱥᱤ ᱵᱷᱟᱨᱚᱛ ᱨᱮᱭᱟᱜ ᱥᱚᱝᱵᱤᱫᱷᱟᱱ ᱨᱮ ᱟᱸᱜᱚᱪ ᱦᱚᱪᱚᱭ ᱞᱟᱹᱜᱤᱫ᱾ ᱟᱨ ᱱᱚᱝᱠᱟ ᱠᱟᱛᱮ 1992 ᱨᱮ ᱥᱟᱱᱛᱟᱞᱤ ᱵᱷᱟᱥᱟ ᱢᱳᱨᱪᱟ ᱵᱮᱨᱮᱫ ᱞᱮᱱᱟ᱾ ᱱᱚᱜᱼᱚ ᱱᱚᱣᱟ ᱠᱚ ᱜᱟᱶᱛᱟ ᱛᱟᱞᱟᱛᱮ ᱟᱸᱫᱳᱲ ᱫᱚ ᱟᱹᱰᱤ ᱢᱟᱨᱟᱝ ᱛᱮ ᱦᱩᱭ ᱤᱫᱤᱭᱮᱱᱟ, ᱢᱟᱨᱟᱝ ᱤᱫᱤᱭᱮᱱᱟ᱾ ᱤᱱᱟᱹᱜ ᱛᱮ ᱫᱤᱞᱞᱤ ᱨᱮ 1989 ᱨᱮ All India Santal Welfare and Cultural Society ᱵᱮᱨᱮᱫ ᱞᱮᱱᱟ᱾ ᱱᱚᱣᱟ ᱜᱟᱶᱛᱟ ᱦᱚᱛᱮᱡ ᱛᱮ ᱵᱷᱟᱨᱚᱛ ᱨᱮᱭᱟᱜ ᱦᱟᱸᱰᱮ ᱱᱟᱰᱮ ᱩᱛᱛᱚᱨ ᱵᱚᱝᱜᱚ ᱠᱷᱚᱱ ᱫᱚᱠᱠᱷᱤᱱ ᱵᱚᱝᱜᱚ, ᱦᱟᱸᱰᱮ ᱢᱟᱞᱫᱟ, ᱫᱤᱱᱟᱡᱽᱯᱩᱨ ᱠᱷᱚᱱ ᱮᱦᱚᱵ ᱠᱟᱛᱮ ᱠᱳᱞᱠᱟᱛᱟ ᱦᱟᱹᱵᱤᱡ ᱥᱮ ᱫᱩᱢᱠᱟ, ᱜᱳᱰᱰᱟ ᱦᱟᱹᱵᱤᱡ ᱡᱚᱛᱚ ᱴᱷᱮᱱ ᱚᱱᱟ ᱛᱟᱞᱟᱛᱮ ᱫᱤᱥᱚᱢ ᱛᱟᱞᱟᱨᱮ ᱨᱚᱲ ᱯᱟᱥᱱᱟᱣ ᱮᱱᱟ, ᱟᱸᱜᱚᱪ ᱮᱱᱟ ᱟᱨ ᱫᱟᱹᱵᱤ ᱨᱟᱠᱟᱵ ᱮᱱᱟ ᱡᱮ ᱥᱟᱱᱛᱟᱞᱤ ᱯᱟᱹᱨᱥᱤ ᱦᱚᱸ 8 ᱨᱮᱱᱟᱜ ᱛᱚᱯᱥᱤᱞ ᱨᱮ ᱡᱮᱢᱚᱱ ᱥᱮᱞᱮᱫ ᱦᱩᱭᱩᱜ ᱢᱟ᱾ ᱱᱚᱝᱠᱟ ᱠᱟᱛᱮ ᱵᱷᱟᱨᱚᱛ ᱨᱮᱱ ᱢᱟᱨᱟᱝ ᱢᱚᱱᱛᱨᱤ ᱠᱷᱚᱱ ᱮᱦᱚᱵ ᱠᱟᱛᱮ ᱥᱚᱨᱟᱥᱴᱨᱚ ᱢᱚᱱᱛᱨᱤ, ᱵᱷᱟᱨᱚᱛ ᱨᱮᱱ ᱡᱮ ᱨᱟᱥᱴᱨᱚᱯᱚᱛᱤ ᱴᱷᱮᱱ ᱦᱟᱹᱵᱤᱡ ᱫᱟᱹᱵᱤ ᱥᱟᱠᱟᱢ ᱥᱟᱢᱟᱝ ᱮᱱᱟ᱾ ᱟᱨ ᱚᱱᱟ ᱚᱠᱛᱚ ᱨᱮᱭᱟᱜ ᱢᱤᱫᱴᱮᱱ ᱢᱟᱨᱟᱝ ᱜᱷᱚᱴᱚᱱᱟ ᱫᱚ 2000 ᱥᱟᱞ ᱨᱮᱭᱟᱜ 30 ᱡᱩᱱ ᱵᱷᱚᱜᱽᱱᱟᱰᱤ, ᱡᱟᱦᱟᱸ ᱫᱚ ᱥᱤᱫᱩ ᱠᱟᱹᱱᱦᱩ ᱛᱟᱠᱚᱣᱟᱜ ᱵᱩᱠᱟᱹ ᱛᱚᱯᱟ ᱴᱷᱟᱶ, ᱚᱸᱰᱮ ᱵᱷᱟᱥᱟ ᱢᱳᱨᱪᱟ, ᱥᱟᱱᱛᱟᱞᱤ ᱵᱷᱟᱥᱟ ᱢᱳᱨᱪᱟ ᱟᱨ All India Santal Welfare and Cultural Society ᱨᱮᱱ ᱠᱚ ᱟᱛᱮᱫ, ᱠᱟᱹᱢᱤᱭᱟᱹ ᱠᱚᱛᱮ ᱢᱤᱫᱴᱟᱝ ᱠᱤᱨᱤᱭᱟᱹ ᱠᱚ ᱟᱛᱟᱝ ᱠᱮᱫᱟ ᱡᱮ ᱥᱟᱱᱛᱟᱞᱤ ᱯᱟᱹᱨᱥᱤ ᱫᱚ ᱟᱸᱜᱚᱪ ᱦᱩᱭᱩᱜ ᱛᱟᱵᱚᱱᱟ, ᱥᱚᱝᱵᱤᱫᱷᱟᱱ ᱨᱮ ᱥᱮᱞᱮᱫ ᱦᱚᱪᱚ ᱦᱩᱭᱩᱜ ᱛᱟᱵᱚᱱᱟ᱾ ᱤᱱᱟᱹ ᱞᱟᱹᱜᱤᱫ ᱛᱮ ᱡᱟᱦᱟᱸ ᱛᱤᱱᱟᱹᱜ ᱢᱟᱨᱟᱝ ᱞᱟᱹᱲᱦᱟᱹᱭ, ᱟᱵᱚ ᱵᱷᱤᱛᱨᱤ ᱨᱮ ᱡᱟᱦᱟᱸ ᱛᱤᱱᱟᱹᱜ ᱮᱯᱮᱨᱦᱮᱸᱰᱮᱡ ᱛᱟᱦᱮᱸ ᱦᱚᱪᱚᱱ, ᱫᱚᱞ ᱫᱚ ᱡᱟᱦᱟᱸ ᱜᱮ ᱠᱟᱱᱟ, ᱫᱷᱚᱨᱚᱢ ᱫᱚ ᱡᱟᱦᱟᱸ ᱜᱮ ᱠᱟᱱᱟ, ᱟᱵᱚ ᱡᱚᱛᱚ ᱦᱚᱲ ᱵᱚᱱ ᱢᱤᱫᱚᱜᱼᱟ ᱱᱚᱣᱟ ᱨᱮ᱾ ᱟᱨ ᱱᱚᱣᱟ ᱢᱤᱫᱴᱮᱱ ᱯᱟᱦᱴᱟ, ᱟᱨ ᱱᱚᱣᱟ ᱛᱟᱠ ᱨᱮᱜᱮ ᱯᱚᱪᱷᱤᱢ ᱵᱟᱝᱞᱟ ᱵᱤᱫᱷᱟᱱ ᱥᱚᱵᱷᱟ ᱨᱮ 2000 ᱥᱟᱞ ᱨᱮᱭᱟᱜ 1 ᱟᱜᱚᱥᱴ ᱵᱤᱫᱷᱟᱱ ᱥᱚᱵᱷᱟ ᱨᱮ ᱥᱟᱱᱛᱟᱞᱤ ᱯᱟᱹᱨᱥᱤ ᱫᱚ ᱥᱚᱝᱵᱤᱫᱷᱟᱱ ᱨᱮ ᱟᱸᱜᱚᱪᱚᱜᱼᱟ ᱢᱮᱱᱛᱮ ᱱᱚᱰᱮ ᱥᱟᱱᱟᱢ ᱫᱚᱞ ᱠᱚ ᱦᱮᱸ ᱵᱟᱛᱟᱣ ᱠᱮᱫᱟ᱾ ᱥᱚᱨᱵᱚᱫᱚᱞᱤᱭᱚ ᱢᱤᱫᱴᱮᱱ ᱯᱨᱚᱥᱛᱟᱵ ᱯᱟᱥ ᱮᱱᱟ᱾ ᱟᱨ ᱚᱱᱟᱜᱮ ᱛᱟᱭᱚᱢ ᱛᱮᱫᱚ ᱵᱷᱟᱨᱚᱛ ᱨᱮᱱᱟᱜ ᱥᱚᱨᱟᱥᱴᱨᱚ ᱢᱚᱱᱛᱨᱤ ᱴᱷᱮᱱ ᱥᱟᱢᱟᱝ ᱮᱱᱟ᱾ ᱛᱚ ᱨᱟᱡᱽᱱᱤᱛᱤᱠ ᱫᱚᱞ ᱞᱮᱠᱟᱛᱮ ᱱᱚᱣᱟ ᱞᱮᱠᱟᱨᱮ ᱢᱤᱫᱴᱮᱱ ᱵᱟᱢᱯᱚᱱᱛᱷᱤ ᱫᱚᱞ CPIM ᱦᱚᱸ ᱱᱚᱣᱟ ᱨᱮ ᱟᱸᱫᱳᱲ ᱠᱚ ᱥᱮᱞᱮᱫ ᱮᱱᱟ᱾ ᱱᱚᱝᱠᱟ ᱠᱟᱛᱮ ᱢᱟᱨᱟᱝ ᱤᱫᱤᱭᱮᱱᱟ᱾ 22 ᱟᱜᱚᱥᱴ ᱩᱯᱮᱱ ᱠᱤᱥᱠᱩ ᱟᱹᱭᱩᱨ ᱛᱮ ᱥᱚᱨᱵᱚᱫᱚᱞᱤᱭᱚ ᱯᱨᱚᱛᱤᱱᱤᱫᱷᱤ ᱫᱚᱞ ᱥᱚᱨᱟᱥᱴᱨᱚ ᱢᱚᱱᱛᱨᱤ ᱥᱟᱶ ᱠᱚ ᱧᱟᱯᱟᱢᱮᱱ᱾ ᱛᱚ ᱟᱹᱰᱤ ᱢᱟᱨᱟᱝ ᱟᱸᱫᱳᱲ ᱨᱮᱭᱟᱜ ᱠᱟᱛᱷᱟ᱾ ᱛᱟᱭᱚᱢ ᱛᱮ ᱵᱟᱝᱞᱟ, ᱵᱤᱦᱟᱨ, ᱩᱲᱤᱥᱥᱟ ᱨᱮ ᱜᱚᱴᱟ ᱜᱮ ᱟᱨᱚ ᱟᱸᱫᱳᱲ ᱢᱟᱨᱟᱝ ᱤᱫᱤᱭᱮᱱᱟ᱾ ᱚᱠᱟᱨᱮ ᱨᱮᱞ ᱨᱳᱠᱳ, ᱚᱠᱟᱨᱮ ᱫᱚ ᱯᱚᱛᱷᱚ ᱚᱵᱚᱨᱳᱫᱷ, ᱚᱠᱟᱨᱮ ᱯᱟᱹᱨᱥᱤ ᱥᱟᱜᱟᱲ, ᱱᱚᱝᱠᱟᱱ ᱟᱭᱢᱟ ᱦᱩᱭ ᱤᱫᱤᱭᱮᱱ ᱠᱷᱟᱱ, ᱠᱷᱟᱴᱚ ᱛᱤᱧ ᱞᱟᱹᱭ ᱛᱟᱵᱚᱱᱟ ᱡᱮ 2003 ᱥᱟᱞ ᱨᱮᱭᱟᱜ 22ᱥᱮ ᱰᱤᱥᱮᱢᱵᱚᱨ ᱥᱟᱱᱛᱟᱞᱤ ᱯᱟᱹᱨᱥᱤ ᱫᱚ ᱵᱷᱟᱨᱚᱛ ᱨᱮᱭᱟᱜ ᱞᱳᱠᱥᱚᱵᱷᱟ ᱨᱮ ᱯᱟᱥ ᱮᱱᱟ᱾ ᱟᱨ ᱚᱱᱟ ᱥᱩᱢᱩᱝ ᱫᱚ ᱵᱟᱝ, ᱤᱱᱟᱹ ᱦᱤᱞᱳᱜ ᱛᱟᱦᱮᱸ ᱠᱟᱱᱟ ᱵᱳᱰᱳ, ᱢᱚᱭᱛᱷᱤᱞᱤ, ᱰᱳᱜᱽᱨᱤ, ᱚᱱᱟ ᱠᱚ ᱯᱟᱹᱨᱥᱤ ᱦᱚᱸ ᱯᱟᱥ ᱮᱱᱟ᱾ ᱟᱨ ᱛᱟᱭᱚᱢ ᱛᱮ ᱫᱚᱥᱟᱨ ᱦᱤᱞᱳᱜ ᱜᱮ ᱨᱟᱡᱽᱡᱚ ᱥᱚᱵᱷᱟ ᱨᱮᱦᱚᱸ ᱯᱟᱥ ᱮᱱ ᱠᱷᱟᱱ, ᱟᱨ 2004 ᱨᱮᱭᱟᱜ 7ᱤ ᱡᱟᱱᱩᱣᱟᱨᱤ ᱨᱟᱥᱴᱨᱚᱯᱚᱛᱤ ᱚᱱᱟ ᱨᱮᱭ ᱥᱳᱭ ᱠᱮᱫᱼᱟ᱾ ᱱᱚᱝᱠᱟ ᱠᱟᱛᱮ ᱟᱵᱚᱣᱟᱜ ᱯᱟᱹᱨᱥᱤ ᱫᱚ ᱥᱚᱝᱵᱤᱫᱷᱟᱱ ᱨᱮ ᱥᱮᱞᱮᱫ ᱮᱱᱟ᱾ ᱱᱚᱣᱟ ᱫᱚ ᱢᱤᱫᱴᱮᱱ ᱞᱟᱹᱲᱦᱟᱹᱭ ᱨᱮ ᱟᱹᱰᱤ ᱢᱟᱨᱟᱝ ᱯᱟᱦᱴᱟ᱾ ᱛᱚ ᱚᱱᱟ ᱛᱟᱭᱱᱚᱢ ᱪᱮᱫ ᱪᱤᱠᱟᱹᱭᱮᱱᱟ, ᱚᱱᱟ ᱯᱟᱦᱴᱟ ᱛᱮ ᱠᱷᱟᱴᱚ ᱛᱮ ᱯᱟᱹᱨᱥᱤ ᱨᱮᱭᱟᱜ ᱱᱟᱜᱟᱢᱤᱧ ᱞᱟᱹᱭ ᱛᱟᱵᱚᱱᱟ ᱡᱮ ᱫᱤᱥᱚᱢ ᱨᱮᱭᱟᱜ ᱥᱠᱩᱞ, ᱠᱚᱞᱮᱡᱽ, ᱤᱭᱩᱱᱤᱵᱷᱟᱨᱥᱤᱴᱤ ᱨᱮ ᱥᱟᱱᱛᱟᱞᱤ ᱛᱮ ᱚᱞ ᱯᱟᱲᱦᱟᱜ ᱮᱦᱚᱵ ᱮᱱᱟ᱾ ᱟᱨ ᱚᱸᱰᱮ ᱯᱚᱪᱷᱤᱢ ᱵᱟᱝᱞᱟ ᱨᱮ ᱡᱮᱞᱮ ᱥᱟᱱᱛᱟᱞᱤ ᱮᱠᱟᱰᱮᱢᱤ ᱵᱮᱨᱮᱫ ᱞᱮᱱᱟ, ᱚᱱᱛᱮ ᱫᱤᱞᱞᱤ ᱨᱮ ᱥᱟᱦᱤᱛᱛᱚ ᱮᱠᱟᱰᱮᱢᱤ ᱨᱮ, CIIL ᱨᱮ ᱥᱟᱱᱛᱟᱞᱤ ᱯᱟᱹᱨᱥᱤ ᱦᱚᱸ ᱥᱮᱞᱮᱫ ᱮᱱᱟ᱾ ᱱᱚᱝᱠᱟ ᱠᱟᱛᱮ ᱚᱱᱚᱞᱤᱭᱟᱹ ᱠᱚ ᱩᱫᱽᱜᱟᱹᱣ ᱠᱚ ᱡᱮᱞᱮᱠᱟ ᱦᱩᱭᱱᱟ, ᱥᱟᱶᱦᱮᱫ ᱦᱮᱞᱢᱮᱞ ᱥᱮᱢᱤᱱᱟᱨ ᱠᱚ ᱮᱦᱚᱵ ᱮᱱᱟ, ᱥᱤᱨᱳᱯᱟ ᱠᱚ ᱪᱟᱹᱞᱩᱭᱮᱱᱟ᱾ ᱱᱚᱝᱠᱟᱱ ᱱᱤᱛᱚᱜ ᱱᱚᱝᱠᱟ ᱠᱟᱛᱮ ᱡᱟᱦᱟᱸ ᱴᱷᱟᱶ ᱨᱮᱵᱚᱱ ᱥᱮᱴᱮᱨ ᱟᱠᱟᱱᱟ, ᱚᱱᱟ ᱫᱚ ᱦᱩᱭᱩᱜ ᱠᱟᱱᱟ ᱟᱵᱚ ᱫᱤᱥᱚᱢ ᱨᱮᱭᱟᱜ 13 ᱜᱚᱴᱮᱱ ᱵᱤᱥᱥᱚᱵᱤᱫᱽᱫᱟᱞᱚᱭ ᱨᱮ ᱥᱟᱱᱛᱟᱞᱤ ᱛᱮ MA ᱦᱟᱹᱵᱤᱡ ᱛᱮ ᱚᱞᱚᱜ ᱯᱟᱲᱦᱟᱜ ᱪᱟᱹᱞᱩ ᱟᱠᱟᱱᱟ᱾ ᱚᱱᱟ ᱠᱚᱫᱚ ᱦᱩᱭᱩᱜ ᱠᱟᱱᱟ ᱡᱷᱟᱲᱠᱷᱚᱸᱰ ᱨᱮᱭᱟᱜ ᱨᱟᱸᱪᱤ ᱵᱤᱥᱥᱚᱵᱤᱫᱽᱫᱟᱞᱚᱭ, ᱠᱚᱞᱦᱟᱱ ᱵᱤᱥᱥᱚᱵᱤᱫᱽᱫᱟᱞᱚᱭ, ᱯᱟᱞᱟᱢᱳ ᱱᱤᱞᱟᱢᱵᱚᱨ ᱯᱤᱛᱟᱢᱵᱚᱨ ᱵᱤᱥᱥᱚᱵᱤᱫᱽᱫᱟᱞᱚᱭ, ᱵᱷᱟᱜᱚᱞᱯᱩᱨ ᱛᱤᱞᱠᱟᱹ ᱢᱩᱨᱢᱩ ᱵᱤᱥᱥᱚᱵᱤᱫᱽᱫᱟᱞᱚᱭ, ᱥᱤᱫᱩ ᱠᱟᱹᱱᱦᱩ ᱢᱩᱨᱢᱩ ᱵᱤᱥᱥᱚᱵᱤᱫᱽᱫᱟᱞᱚᱭ ᱫᱩᱢᱠᱟᱹ᱾ ᱟᱨ ᱱᱚᱛᱮ ᱯᱚᱪᱷᱤᱢ ᱵᱟᱝᱞᱟ ᱨᱮᱢᱟ ᱟᱭᱢᱟ ᱢᱮᱱᱟᱜ ᱟᱠᱟᱫ, ᱡᱮ ᱵᱤᱥᱥᱚ ᱵᱷᱟᱨᱚᱛᱤ ᱵᱤᱥᱥᱚᱵᱤᱫᱽᱫᱟᱞᱚᱭ, ᱵᱚᱨᱫᱷᱚᱢᱟᱱ ᱵᱤᱥᱥᱚᱵᱤᱫᱽᱫᱟᱞᱚᱭ, ᱢᱮᱫᱤᱱᱤᱯᱩᱨ ᱵᱤᱫᱽᱫᱟᱥᱟᱜᱚᱨ ᱵᱤᱥᱥᱚᱵᱤᱫᱽᱫᱟᱞᱚᱭ, ᱯᱩᱨᱩᱞᱤᱭᱟᱹ ᱥᱤᱫᱩ ᱠᱟᱹᱱᱦᱩ ᱵᱤᱨᱥᱚ ᱵᱤᱥᱥᱚᱵᱤᱫᱽᱫᱟᱞᱚᱭ, ᱵᱟᱸᱠᱩᱲᱟ ᱵᱤᱥᱥᱚᱵᱤᱫᱽᱫᱟᱞᱚᱭ, ᱱᱚᱛᱮ ᱡᱷᱟᱲᱜᱨᱟᱢ ᱨᱮ ᱥᱟᱹᱫᱷᱩ ᱨᱟᱢᱪᱟᱸᱫᱽ ᱢᱩᱨᱢᱩ ᱵᱤᱥᱥᱚᱵᱤᱫᱽᱫᱟᱞᱚᱭ, ᱩᱲᱤᱥᱥᱟ ᱨᱮ ᱫᱚ ᱢᱤᱫᱴᱮᱱ ᱥᱩᱢᱩᱝ ᱵᱤᱥᱥᱚᱵᱤᱫᱽᱫᱟᱞᱚᱭ, ᱱᱚᱨᱛᱷ ᱩᱲᱤᱥᱥᱟ ᱤᱭᱩᱱᱤᱵᱷᱟᱨᱥᱤᱴᱤ ᱵᱟᱨᱤᱯᱟᱫᱟ, ᱚᱸᱰᱮ ᱦᱚᱸ ᱥᱟᱱᱛᱟᱞᱤ ᱪᱟᱹᱞᱩ ᱜᱚᱫ ᱟᱠᱟᱱᱟ᱾ ᱦᱟᱱᱛᱮ ᱦᱟᱞᱮ ᱜᱮ ᱢᱩᱨᱥᱤᱫᱟᱵᱟᱫᱽ ᱵᱤᱥᱥᱚᱵᱤᱫᱽᱫᱟᱞᱚᱭ ᱟᱨ ᱨᱮ ᱪᱟᱹᱞᱩ ᱟᱠᱟᱱ ᱠᱟᱡᱤ ᱱᱚᱡᱨᱩᱞ ᱤᱥᱞᱟᱢ ᱵᱤᱥᱥᱚᱵᱤᱫᱽᱫᱟᱞᱚᱭ ᱟᱥᱟᱱᱥᱳᱞ, ᱱᱚᱰᱮ ᱦᱚᱸ᱾ ᱟᱨ ᱱᱟᱦᱟᱜ ᱩᱥᱟᱹᱨᱟ ᱜᱮ ᱪᱟᱹᱞᱩᱜ ᱞᱟᱹᱜᱤᱫᱚᱜ ᱠᱟᱱᱟ ᱠᱳᱞᱠᱟᱛᱟ ᱨᱮ ᱡᱟᱫᱚᱵᱯᱩᱨ ᱵᱤᱥᱥᱚᱵᱤᱫᱽᱫᱟᱞᱚᱭ ᱨᱮ᱾ ᱱᱚᱝᱠᱟ ᱠᱟᱛᱮ ᱥᱟᱱᱛᱟᱞᱤ ᱯᱟᱹᱨᱥᱤ ᱨᱮᱭᱟᱜ ᱪᱟᱨᱪᱟ ᱫᱤᱱ ᱫᱤᱱ ᱛᱮ ᱢᱟᱨᱟᱝ ᱤᱫᱤᱜ ᱠᱟᱱᱟ, ᱞᱟᱦᱟ ᱤᱫᱤᱜ ᱠᱟᱱᱟ᱾ ᱟᱨ ᱫᱤᱥᱚᱢ ᱨᱮ ᱯᱚᱪᱷᱤᱢ ᱵᱟᱝᱞᱟ ᱨᱮᱜᱮ 45 ᱜᱚᱴᱮᱱ ᱠᱚᱞᱮᱡᱽ ᱨᱮ ᱱᱤᱛᱚᱜ ᱥᱟᱱᱛᱟᱞᱤ ᱛᱮ ᱯᱟᱥ ᱚᱱᱟᱨᱥ ᱱᱤᱛᱚᱜ ᱯᱟᱲᱦᱟᱣ ᱪᱟᱞᱟᱜ ᱠᱟᱱᱟ᱾ ᱥᱟᱱᱛᱟᱞᱤ ᱢᱤᱰᱤᱭᱟᱢ ᱦᱚᱸ ᱱᱤᱛᱚᱜ ᱪᱟᱹᱞᱩ ᱜᱚᱫ ᱠᱟᱱᱟ, ᱯᱨᱟᱭᱢᱟᱨᱤ ᱠᱷᱚᱱ ᱠᱚᱞᱮᱡᱽ ᱦᱟᱹᱵᱤᱡ ᱠᱚ ᱨᱟᱠᱟᱵ ᱟᱠᱟᱱᱟ ᱠᱚ᱾ ᱥᱟᱶᱛᱮ ᱮᱠᱮᱱ ᱚᱞᱚᱜ ᱯᱟᱲᱦᱟᱜ ᱥᱩᱢᱩᱝ ᱫᱚ ᱵᱟᱝ, ᱵᱤᱮᱰ ᱡᱟᱦᱟᱸ ᱵᱚᱱ ᱢᱮᱱᱟ, ᱚᱱᱟ ᱠᱚᱦᱚᱸ ᱢᱮᱛᱷᱚᱰ ᱥᱟᱵᱡᱮᱠᱴ ᱥᱟᱱᱛᱟᱞᱤ ᱱᱤᱛᱚᱜ ᱪᱟᱹᱞᱩ ᱟᱠᱟᱱᱟ, ᱪᱟᱞᱟᱜ ᱠᱟᱱᱟ ᱚᱱᱠᱟᱱ ᱚᱞᱚᱜ ᱯᱟᱲᱦᱟᱜ᱾ ᱮᱠᱟᱞ᱾ ᱚᱱᱟ ᱥᱟᱶ ᱥᱟᱶᱛᱮ, ᱦᱮᱸ, ᱟᱨ ᱱᱟᱥᱮᱱᱟᱜ ᱤᱧ ᱞᱟᱹᱭ ᱫᱚ, ᱚᱱᱟ ᱥᱟᱶᱛᱮ ᱯᱚᱪᱷᱤᱢ ᱵᱟᱝᱞᱟ ᱨᱮᱫᱚ ᱡᱮ ᱥᱟᱱᱛᱟᱞᱤ ᱫᱚ 2012 ᱥᱟᱞ ᱨᱮ ᱚᱯᱷᱤᱥᱤᱭᱟᱞ ᱞᱮᱝᱜᱩᱭᱮᱡᱽ ᱞᱮᱠᱟᱛᱮ ᱟᱸᱜᱚᱪ ᱟᱠᱟᱱᱟ᱾ ᱱᱚᱣᱟ ᱨᱮ ᱟᱭᱢᱟ ᱞᱮᱠᱟᱱᱟᱜ ᱟᱹᱭᱫᱟᱹᱨᱤ ᱟᱵᱚ ᱥᱟᱢᱟᱝ ᱨᱮ ᱥᱮᱴᱮᱨ ᱟᱠᱟᱱᱟ, ᱚᱱᱟ ᱫᱚ ᱱᱟᱦᱟᱜ ᱵᱟᱹᱧ ᱞᱟᱹᱭ ᱛᱟᱵᱚᱱᱟ᱾ ᱡᱟᱦᱟᱸ ᱴᱚᱴᱷᱟ ᱨᱮ 10 ᱦᱤᱸᱥ ᱥᱟᱱᱛᱟᱞᱤ ᱛᱮ ᱨᱚᱲ ᱦᱚᱲ ᱦᱮᱱᱟᱜ ᱠᱚᱣᱟ, ᱚᱸᱰᱮ ᱚᱱᱟ ᱥᱚᱨᱠᱟᱨᱤ ᱠᱟᱹᱢᱤ ᱨᱮ ᱥᱟᱱᱛᱟᱞᱤ ᱫᱚ ᱵᱮᱣᱦᱟᱨᱚᱜᱼᱟ ᱚᱯᱷᱤᱥᱤᱭᱟᱞ ᱞᱮᱝᱜᱩᱭᱮᱡᱽ ᱞᱮᱠᱟᱛᱮ᱾ ᱦᱟᱱᱛᱮ NET, SET, TET, WBCS, School Service Commission, Staff Selection Commission, CSC, ᱱᱚᱜᱼᱚ ᱱᱚᱣᱟ ᱠᱚ ᱪᱟᱹᱠᱨᱤ ᱨᱮᱭᱟᱜ ᱵᱤᱰᱟᱹᱣ ᱨᱮᱦᱚᱸ ᱥᱟᱱᱛᱟᱞᱤ ᱱᱤᱛᱚᱜ ᱫᱚ ᱥᱮᱞᱮᱫ ᱟᱠᱟᱱᱟ᱾ ᱱᱚᱝᱠᱟᱱ ᱨᱮ, ᱱᱚᱣᱟ ᱨᱮ ᱟᱹᱠᱷᱤᱨ ᱫᱚ ᱟᱹᱰᱤ ᱢᱟᱨᱥᱟᱞ ᱜᱮ ᱧᱮᱞᱚᱜ ᱠᱟᱱᱟ, ᱞᱟᱦᱟ ᱤᱫᱤᱜ ᱠᱟᱱᱟ ᱟᱵᱚ ᱫᱤᱥᱚᱢ ᱨᱮ᱾ ᱟᱨ ᱥᱟᱶ ᱥᱟᱶᱛᱮ ᱮᱴᱟᱜ ᱫᱤᱥᱚᱢ ᱨᱮᱦᱚᱸ ᱥᱟᱱᱛᱟᱞᱤ ᱯᱟᱹᱨᱥᱤ ᱨᱮᱭᱟᱜ ᱪᱟᱨᱪᱟ ᱮᱱᱟᱝ ᱠᱷᱚᱱ ᱫᱚ ᱟᱹᱰᱤ ᱵᱟᱹᱲᱛᱤ ᱟᱠᱟᱱᱟ᱾ ᱡᱮᱞᱮᱠᱟᱧ ᱞᱟᱹᱭᱟ, ᱦᱟᱱᱛᱮ ᱟᱵᱚ ᱵᱟᱦᱨᱮ ᱫᱤᱥᱚᱢ ᱢᱮᱱᱛᱮ ᱫᱚ ᱟᱢᱮᱨᱤᱠᱟ ᱨᱮᱭᱟᱜ ᱢᱤᱥᱤᱜᱟᱱ ᱤᱭᱩᱱᱤᱵᱷᱟᱨᱥᱤᱴᱤ ᱟᱨ ᱱᱚᱨᱣᱮ ᱨᱮᱭᱟᱜ ᱰᱮᱱᱢᱟᱨᱠ ᱤᱭᱩᱱᱤᱵᱷᱟᱨᱥᱤᱴᱤ, ᱱᱚᱨᱣᱮ ᱨᱮᱭᱟᱜ ᱚᱥᱞᱳ ᱤᱭᱩᱱᱤᱵᱷᱟᱨᱥᱤᱴᱤ, ᱱᱚᱝᱠᱟ ᱡᱟᱯᱟᱱ ᱨᱮᱭᱟᱜ ᱠᱩᱭᱴᱳ ᱤᱭᱩᱱᱤᱵᱷᱟᱨᱥᱤᱴᱤ, ᱴᱳᱠᱤᱭᱳ ᱤᱭᱩᱱᱤᱵᱷᱟᱨᱥᱤᱴᱤ, ᱯᱷᱨᱟᱱᱥ ᱨᱮᱭᱟᱜ ᱴᱩᱞᱩᱥ ᱤᱭᱩᱱᱤᱵᱷᱟᱨᱥᱤᱴᱤ, ᱡᱟᱨᱢᱟᱱ ᱨᱮ ᱡᱩᱨᱤᱠ ᱤᱭᱩᱱᱤᱵᱷᱟᱨᱥᱤᱴᱤ, ᱱᱚᱝᱠᱟᱱ ᱟᱭᱢᱟ ᱫᱤᱥᱚᱢ ᱨᱮ, ᱦᱟᱱᱛᱮ ᱥᱟᱥᱮᱠ ᱤᱭᱩᱱᱤᱵᱷᱟᱨᱥᱤᱴᱤ ᱤᱝᱞᱮᱱᱰ, ᱟᱢᱮᱨᱤᱠᱟ ᱨᱮᱭᱟᱜ ᱢᱤᱥᱤᱜᱟᱱ ᱤᱭᱩᱱᱤᱵᱷᱟᱨᱥᱤᱴᱤ, ᱱᱚᱣᱟ ᱠᱚᱨᱮ ᱦᱚᱸ ᱥᱟᱱᱛᱟᱲᱤ ᱛᱮ ᱯᱟᱹᱨᱥᱤ ᱛᱮ ᱱᱤᱛᱚᱜ ᱫᱚ ᱪᱟᱨᱪᱟ ᱪᱟᱞᱟᱜ ᱠᱟᱱᱟ, ᱡᱟᱦᱟᱸ ᱠᱚ ᱢᱮᱛᱟᱜᱼᱟ ᱠᱷᱚᱸᱫᱽᱨᱚᱸᱫᱽ ᱦᱩᱭᱩᱜ ᱠᱟᱱᱟ, ᱯᱟᱹᱨᱥᱤ ᱨᱮᱭᱟᱜ ᱠᱟᱹᱢᱤ ᱟᱹᱰᱤ ᱩᱛᱟᱹᱨ ᱞᱟᱦᱟ ᱤᱫᱤ ᱠᱟᱱᱟ᱾ ᱱᱚᱝᱠᱟ ᱠᱟᱛᱮ ᱧᱮᱞᱚᱜ ᱠᱟᱱᱟ ᱥᱟᱱᱛᱟᱲᱤ ᱯᱟᱹᱨᱥᱤ ᱨᱮᱭᱟᱜ ᱫᱟᱨᱟᱠᱟᱨ ᱫᱤᱱ ᱫᱚ ᱮᱠᱫᱚᱢ ᱰᱤᱜᱽ ᱰᱤᱜᱽ ᱢᱟᱨᱥᱟᱞ ᱜᱮ ᱧᱮᱞᱚᱜ ᱠᱟᱱᱟ᱾ ᱮᱠᱟᱞ᱾ ᱱᱤᱭᱟᱹ ᱦᱩᱭᱩᱜ ᱠᱟᱱᱟ ᱠᱷᱟᱴᱚ ᱢᱟᱪᱷᱟ ᱩᱱᱩᱨᱩᱢ᱾ ᱮᱱᱛᱮᱠᱷᱟᱱ ᱥᱟᱱᱛᱟᱲᱤ ᱯᱟᱹᱨᱥᱤ ᱞᱟᱹᱭ ᱜᱟᱱᱚᱜᱼᱟ ᱟᱹᱰᱤ ᱟᱹᱰᱤᱴᱟᱜ ᱜᱮ ᱞᱟᱦᱟᱣ ᱟᱠᱟᱱᱟ, ᱥᱮ ᱫᱟᱨᱟᱭ ᱠᱟᱱ ᱫᱤᱱ ᱨᱮᱦᱚᱸ ᱱᱚᱣᱟ ᱨᱮᱱᱟᱜ ᱰᱚᱜᱚᱨ ᱫᱚ ᱟᱹᱰᱤ ᱢᱟᱨᱥᱟᱞ ᱥᱟᱺᱦᱤᱡ ᱧᱮᱞ ᱧᱟᱢᱚᱜᱚᱜ ᱠᱟᱱᱟ᱾ ᱮᱱᱛᱮᱠᱷᱟᱱ ᱡᱟᱦᱟᱸ ᱟᱱᱟᱴ ᱮᱴᱠᱮᱴᱚᱬᱮ ᱠᱚ ᱚᱱᱛᱚᱨ ᱢᱚᱱᱮ ᱨᱮ ᱠᱩᱠᱞᱤ ᱦᱚᱭᱛᱳ ᱟᱹᱰᱤ ᱜᱟᱱ ᱦᱚᱲᱟᱜ ᱢᱚᱱᱮ ᱨᱮ ᱛᱟᱦᱮᱸ ᱠᱟᱱᱟ ᱡᱮ ᱫᱟᱨᱟᱭ ᱠᱟᱱ ᱫᱤᱱ ᱨᱮ ᱥᱟᱱᱛᱟᱲᱤ ᱯᱟᱹᱨᱥᱤ ᱚᱠᱟ ᱰᱟᱦᱟᱨ ᱛᱮ ᱰᱟᱨᱦᱟᱜ ᱠᱟᱱᱟ ᱥᱮ ᱚᱠᱟ ᱦᱚᱨ ᱛᱮ ᱪᱟᱞᱟᱜ ᱠᱟᱱᱟᱭ᱾ ᱟᱨ ᱱᱚᱜᱼᱚᱭ ᱱᱚᱣᱟ ᱦᱩᱰᱤᱧ ᱢᱟᱪᱷᱟ ᱱᱟᱜᱟᱢ ᱨᱮ ᱵᱟᱰᱟᱭ ᱧᱟᱢᱮᱱᱟ ᱡᱮ ᱱᱤᱛ ᱦᱟᱹᱵᱤᱡ ᱥᱟᱱᱛᱟᱲᱤ ᱯᱟᱹᱨᱥᱤ ᱥᱚᱨᱮᱥ ᱠᱷᱚᱱᱟᱜ ᱥᱚᱨᱮᱥ ᱢᱤᱫᱴᱟᱝ ᱴᱷᱟᱶ ᱨᱮ ᱥᱮᱴᱮᱨ ᱟᱠᱟᱱᱟᱭ ᱟᱨ ᱫᱟᱨᱟᱭ ᱠᱟᱱ ᱫᱤᱱ ᱨᱮ ᱟᱨᱦᱚᱸ ᱥᱚᱨᱮᱥ ᱴᱷᱟᱶ ᱨᱮ ᱥᱮᱴᱮᱨᱚᱜ ᱠᱟᱱᱟᱭ᱾ ᱱᱚᱣᱟ ᱫᱚ ᱧᱮᱞ ᱧᱟᱢᱚᱜ ᱠᱟᱱᱟ ᱥᱮ ᱡᱷᱟᱠ ᱡᱷᱟᱠ ᱡᱷᱟᱞᱠᱟᱜ ᱠᱟᱱᱟ᱾ ᱢᱮᱱᱠᱷᱟᱱ ᱦᱚᱸᱜᱼᱚᱭ ᱱᱚᱣᱟ ᱥᱟᱱᱛᱟᱲᱤ ᱯᱟᱹᱨᱥᱤ ᱵᱟᱵᱚᱫ ᱛᱮ ᱵᱟᱰᱟᱭ ᱨᱮᱱᱟᱜ ᱢᱟ ᱟᱨᱦᱚᱸ ᱠᱤᱪᱷᱩ ᱢᱮᱱᱟᱜ ᱟᱠᱟᱫᱟ᱾ ᱡᱮᱞᱮᱠᱟ ᱟᱵᱚ ᱥᱟᱞᱟᱜ ᱢᱮᱱᱟᱭ ᱠᱟᱫᱮᱭᱟ ᱢᱟᱨᱥᱟᱞ ᱴᱩᱰᱩ ᱜᱚᱢᱠᱮ, ᱠᱩᱠᱞᱤ ᱦᱚᱸᱧ ᱫᱚᱦᱚᱭᱟ ᱩᱱᱤ ᱴᱷᱮᱱ ᱜᱮ, ᱡᱮ ᱟᱵᱚ ᱵᱚᱱ ᱵᱟᱲᱟᱭᱟ ᱯᱚᱲᱦᱚᱱ ᱨᱮᱱᱟᱜ, ᱯᱟᱲᱦᱟᱣ ᱨᱮᱱᱟᱜ ᱟᱵᱚᱣᱟᱜ ᱢᱤᱫᱴᱟᱝ ᱜᱮ ᱜᱮᱭᱟᱱ ᱵᱷᱟᱱᱰᱟᱨ ᱡᱟᱦᱟᱸ ᱵᱚᱱ ᱢᱮᱱᱫᱟ, ᱚᱱᱮ ᱚᱱᱟ ᱜᱮᱭᱟᱱ ᱨᱮᱱᱟᱜ ᱵᱷᱟᱱᱰᱟᱨ ᱡᱟᱦᱟᱸ ᱞᱟᱭᱵᱨᱮᱨᱤ ᱨᱮ ᱮᱥᱮᱫ ᱠᱟᱛᱮ ᱛᱟᱦᱮᱱ ᱠᱟᱱ, ᱞᱟᱭᱵᱨᱮᱨᱤ ᱨᱮ ᱟᱵᱚ ᱡᱚᱢᱟ ᱠᱟᱛᱮ ᱵᱚᱱ ᱫᱚᱦᱚ ᱠᱟᱜ ᱠᱟᱱ, ᱚᱱᱮ ᱚᱱᱟ ᱞᱟᱭᱵᱨᱮᱨᱤ ᱥᱟᱞᱟᱜ ᱥᱟᱱᱛᱟᱲᱤ ᱯᱟᱹᱨᱥᱤ ᱨᱮᱱᱟᱜ ᱥᱟᱹᱜᱟᱹᱭ ᱚᱠᱟ ᱞᱮᱠᱟ ᱢᱮᱱᱟᱜ ᱟᱠᱟᱫᱟ, ᱢᱟᱨᱥᱟᱞ ᱜᱚᱢᱠᱮ? ᱦᱮᱸ, ᱟᱹᱰᱤ ᱱᱟᱯᱟᱭ ᱢᱤᱫᱴᱟᱝ ᱠᱩᱠᱞᱤ ᱠᱟᱱᱟ᱾ ᱟᱨ ᱱᱚᱣᱟ ᱤᱫᱤ ᱠᱟᱛᱮ ᱮᱠᱟᱞ ᱞᱟᱹᱭ ᱜᱟᱱᱚᱜᱼᱟ, ᱡᱟᱦᱟᱸ ᱯᱚᱛᱚᱵ ᱢᱩᱨᱟᱹᱭ ᱥᱮ ᱞᱟᱭᱵᱨᱮᱨᱤ, ᱡᱟᱦᱟᱸ ᱵᱚᱱ ᱞᱟᱹᱭᱫᱟ ᱜᱮᱭᱟᱱ ᱨᱮᱱᱟᱜ ᱡᱟᱦᱟᱸ ᱵᱷᱟᱱᱰᱟᱨ, ᱢᱟᱱᱮ ᱮᱠᱟᱞ ᱜᱮ ᱞᱟᱭᱵᱨᱮᱨᱤ ᱨᱮᱱᱟᱜ ᱟᱹᱰᱤ ᱢᱟᱨᱟᱝ ᱵᱷᱩᱢᱤᱠᱟ ᱢᱮᱱᱟᱜᱼᱟ ᱱᱚᱰᱮ᱾ ᱢᱟᱱᱮ ᱮᱠᱟᱞ ᱮᱠᱮᱱ ᱠᱷᱟᱹᱞᱤ ᱥᱟᱱᱛᱟᱲᱤ ᱯᱟᱹᱨᱥᱤ ᱫᱚ ᱵᱟᱝ, ᱡᱟᱦᱟᱸ ᱛᱤᱱᱟᱹᱜ ᱯᱟᱹᱨᱥᱤ ᱢᱮᱱᱟᱜᱼᱟ ᱱᱚᱣᱟ ᱟᱵᱚ ᱜᱚᱴᱟ ᱱᱚᱣᱟ ᱫᱷᱟᱹᱨᱛᱤ ᱡᱟᱠᱟᱛ ᱨᱮ, ᱢᱟᱱᱮ ᱡᱷᱚᱛᱚ ᱦᱚᱲᱟᱜ ᱜᱮ ᱢᱟᱱᱮ ᱞᱟᱭᱵᱨᱮᱨᱤ ᱫᱚ ᱮᱠᱟᱞ ᱢᱟᱱᱮ ᱯᱨᱚᱭᱳᱡᱚᱱ ᱠᱟᱱᱟ ᱥᱮ ᱮᱠᱟᱞ ᱞᱟᱹᱠᱛᱤ ᱢᱮᱱᱟᱜᱼᱟ᱾ ᱢᱟᱱᱮ ᱢᱤᱫᱴᱮᱱ ᱠᱟᱛᱷᱟ ᱞᱟᱹᱭ ᱞᱮᱠᱷᱟᱱ ᱱᱚᱝᱠᱟ ᱵᱟᱲᱟᱭᱚᱜᱼᱟ, ᱢᱟᱱᱮ practice makes a man perfect᱾ ᱢᱟᱱᱮ ᱪᱮᱫ ᱞᱮᱠᱟ, ᱪᱮᱫᱟᱜ ᱤᱧ ᱱᱚᱝᱠᱟᱧ ᱞᱟᱹᱭ ᱠᱮᱫᱟ, ᱢᱟᱱᱮ ᱡᱟᱦᱟᱸ ᱛᱤᱱᱟᱹᱜ ᱮᱢ ᱪᱟᱨᱪᱟ ᱤᱫᱤᱭᱟ ᱡᱟᱦᱟᱸ ᱯᱟᱹᱨᱥᱤ ᱜᱮ, ᱡᱟᱦᱟᱸ ᱛᱤᱱᱟᱹᱜ ᱮᱢ ᱪᱟᱨᱪᱟ ᱤᱫᱤᱭᱟ, ᱩᱱᱟᱹᱜ ᱜᱮ ᱚᱱᱟ ᱯᱟᱹᱨᱥᱤ ᱤᱫᱤ ᱠᱟᱛᱮ ᱩᱱᱟᱹᱜ ᱜᱮ ᱟᱢᱟᱜ ᱰᱮᱯᱛᱷ ᱵᱟᱲᱦᱟᱜᱼᱟ᱾ ᱛᱚ ᱚᱱᱠᱟᱜᱮ ᱡᱮᱢᱚᱱ ᱞᱟᱹᱭ ᱜᱟᱱᱚᱜᱼᱟ, ᱞᱟᱭᱵᱨᱮᱨᱤ ᱤᱫᱤ ᱠᱟᱛᱮ ᱠᱟᱹᱴᱤᱡ ᱞᱟᱹᱭ ᱞᱮᱠᱷᱟᱱ, ᱠᱟᱹᱴᱤᱡ ᱮᱦᱚᱵ ᱠᱷᱚᱱ ᱞᱟᱹᱭ ᱞᱮᱠᱷᱟᱱ ᱟᱹᱰᱤ ᱱᱟᱯᱟᱭᱚᱜᱼᱟ᱾ ᱞᱟᱭᱵᱨᱮᱨᱤ ᱫᱚ ᱢᱟᱱᱮ ᱯᱮ ᱨᱚᱠᱚᱢᱟᱜ ᱵᱷᱟᱜᱽ ᱛᱮ ᱵᱷᱟᱜᱽ ᱢᱮᱱᱟᱜᱼᱟ᱾ ᱪᱮᱫ ᱞᱮᱠᱟ? ᱞᱟᱭᱵᱨᱮᱨᱤ ᱫᱚ ᱢᱤᱫᱴᱟᱝ ᱦᱩᱭᱩᱜ ᱠᱟᱱᱟ ᱮᱠᱟᱰᱮᱢᱤᱠ ᱞᱟᱭᱵᱨᱮᱨᱤ᱾ ᱮᱠᱟᱰᱮᱢᱤᱠ ᱞᱟᱭᱵᱨᱮᱨᱤ ᱵᱚᱞᱛᱮ ᱪᱮᱫ ᱵᱚᱱ ᱵᱟᱲᱟᱭᱟ? ᱡᱮᱢᱚᱱ ᱡᱟᱦᱟᱸ ᱥᱠᱩᱞ ᱠᱚᱨᱮ ᱢᱮᱱᱟᱜ ᱫᱚ, ᱥᱠᱩᱞ, ᱠᱚᱞᱮᱡᱽ, ᱤᱭᱩᱱᱤᱵᱷᱟᱨᱥᱤᱴᱤ, ᱚᱱᱟ ᱠᱚ ᱞᱟᱭᱵᱨᱮᱨᱤ ᱠᱚ᱾ ᱟᱨ ᱥᱯᱮᱥᱟᱞ ᱞᱟᱭᱵᱨᱮᱨᱤ, ᱥᱯᱮᱥᱟᱞ ᱞᱟᱭᱵᱨᱮᱨᱤ ᱠᱚᱫᱚ ᱦᱩᱭᱩᱜ ᱠᱟᱱᱟ ᱡᱮᱢᱚᱱ ᱠᱳᱨᱴ ᱠᱚᱨᱮ ᱛᱟᱦᱮᱱᱟ, ᱦᱚᱥᱯᱤᱴᱟᱞ ᱨᱮ ᱛᱟᱦᱮᱱᱟ, ᱟᱨᱢᱤ ᱵᱮᱥ ᱠᱚᱨᱮ ᱛᱟᱦᱮᱱᱟ, ᱥᱮ ᱟᱨᱢᱤ ᱡᱟᱦᱟᱸ ᱠᱚᱨᱮ ᱠᱚ ᱴᱨᱮᱱᱤᱝ ᱦᱚᱪᱚ ᱠᱚᱣᱟ ᱚᱱᱟ ᱠᱚᱨᱮ ᱛᱟᱦᱮᱱᱟ᱾ ᱱᱚᱣᱟ ᱠᱚ ᱥᱯᱮᱥᱟᱞ ᱞᱟᱭᱵᱨᱮᱨᱤ ᱠᱚ ᱚᱠᱚᱭ ᱠᱚᱠᱚ ᱤᱭᱩᱡᱽ ᱫᱟᱲᱮᱭᱟᱜᱼᱟ? ᱠᱷᱟᱹᱞᱤ ᱡᱟᱦᱟᱸᱭ ᱥᱯᱮᱥᱟᱞ ᱯᱟᱨᱥᱚᱱ, ᱢᱟᱱᱮ ᱠᱳᱨᱴ ᱨᱮ ᱡᱮᱢᱚᱱ ᱩᱠᱤᱞ ᱠᱚᱠᱚ ᱵᱮᱵᱚᱦᱟᱨ ᱫᱟᱲᱮᱭᱟᱜᱼᱟ, ᱦᱚᱥᱯᱤᱴᱟᱞ ᱨᱮ ᱡᱟᱦᱟᱸᱭ ᱰᱚᱠᱴᱚᱨ ᱠᱚ ᱢᱮᱱᱟᱜ ᱠᱚᱣᱟ ᱩᱱᱠᱩ ᱠᱚ, ᱡᱟᱦᱟᱸᱭ ᱟᱨᱢᱤ ᱠᱚᱠᱚ ᱯᱟᱲᱦᱟᱜ ᱠᱟᱱᱟ ᱩᱱᱠᱩ ᱠᱚ, ᱛᱟᱨᱯᱚᱨᱮ ᱞᱳᱠᱥᱚᱵᱷᱟ ᱨᱮ, ᱯᱟᱨᱞᱟᱢᱮᱱᱴ ᱨᱮ, ᱱᱚᱣᱟ ᱠᱚᱨᱮ ᱞᱟᱭᱵᱨᱮᱨᱤ ᱢᱮᱱᱟᱜᱼᱟ᱾ ᱱᱚᱣᱟ ᱠᱚᱫᱚ ᱥᱯᱮᱥᱟᱞ ᱞᱟᱭᱵᱨᱮᱨᱤ ᱠᱟᱱᱟ᱾ ᱟᱨ ᱢᱤᱫᱴᱮᱱ ᱞᱟᱭᱵᱨᱮᱨᱤ, ᱡᱟᱦᱟᱸ 3 ᱱᱟᱢᱵᱟᱨ, ᱡᱟᱦᱟᱸ ᱫᱚ ᱦᱩᱭᱩᱜ ᱠᱟᱱᱟ ᱯᱟᱵᱽᱞᱤᱠ ᱞᱟᱭᱵᱨᱮᱨᱤ᱾ ᱱᱚᱣᱟ ᱯᱟᱵᱽᱞᱤᱠ ᱞᱟᱭᱵᱨᱮᱨᱤ ᱨᱮᱱᱟᱜ ᱵᱷᱩᱢᱤᱠᱟ ᱫᱚ ᱟᱹᱰᱤ ᱢᱟᱨᱟᱝ᱾ ᱪᱮᱫ ᱞᱮᱠᱟ? ᱯᱟᱵᱽᱞᱤᱠ ᱞᱟᱭᱵᱨᱮᱨᱤ ᱨᱮᱫᱚ ᱢᱟᱱᱮ ᱳᱯᱮᱱ ᱴᱩ ᱚᱞ, ᱡᱷᱚᱛᱚ ᱦᱚᱲ ᱜᱮ ᱚᱱᱟ ᱞᱟᱭᱵᱨᱮᱨᱤ ᱨᱮ ᱟᱢ ᱫᱚᱢ ᱪᱟᱞᱟᱣ ᱫᱟᱲᱮᱭᱟᱜᱼᱟ, ᱥᱮ ᱚᱸᱰᱮ ᱥᱮᱞᱮᱫ ᱠᱟᱛᱮ ᱟᱢ ᱫᱚ ᱢᱮᱢᱵᱟᱨᱥᱤᱯ ᱦᱟᱛᱟᱣ ᱠᱟᱛᱮ, ᱚᱱᱟ ᱢᱮᱢᱵᱟᱨᱥᱤᱯ ᱦᱟᱛᱟᱣ ᱠᱟᱛᱮ ᱟᱢ ᱚᱸᱰᱮ ᱯᱟᱲᱦᱟᱣ ᱫᱟᱲᱮᱭᱟᱜᱼᱟ, ᱚᱞ ᱯᱟᱲᱦᱟᱣ ᱫᱟᱲᱮᱭᱟᱜᱼᱟᱢ, ᱥᱮ ᱟᱢᱟᱜ ᱡᱟᱦᱟᱸ ᱯᱟᱲᱦᱟᱣ ᱛᱮᱱᱟᱜ ᱥᱮ ᱟᱢᱟᱜ ᱯᱟᱹᱨᱥᱤ, ᱢᱚᱱᱮ ᱢᱮ ᱟᱢᱟᱜ ᱯᱟᱹᱨᱥᱤ ᱨᱮᱱᱟᱜ ᱚᱸᱰᱮ ᱵᱳᱭ ᱠᱚ ᱥᱮ ᱡᱟᱦᱟᱸ ᱯᱚᱛᱚᱵ ᱠᱚ ᱚᱸᱰᱮ ᱵᱟᱹᱱᱩᱜᱼᱟ, ᱚᱱᱟ ᱤᱫᱤ ᱠᱟᱛᱮ ᱟᱢ ᱦᱚᱸᱢ ᱯᱟᱲᱦᱟᱣ ᱫᱟᱲᱮᱭᱟᱜᱼᱟ᱾ ᱥᱮ ᱞᱟᱭᱵᱨᱮᱨᱤ ᱨᱮ ᱚᱱᱟ ᱯᱚᱛᱚᱵ ᱱᱮᱛᱟᱨ ᱫᱚ, ᱱᱤᱛᱚᱜ ᱫᱚ ᱤᱧ ᱡᱮᱢᱚᱱ ᱱᱚᱰᱮ ᱤᱧ ᱰᱤᱥᱴᱨᱤᱠᱴ ᱞᱟᱭᱵᱨᱮᱨᱤ ᱚᱯᱷᱤᱥᱟᱨ ᱞᱮᱠᱟᱛᱮ ᱵᱟᱸᱠᱩᱲᱟ, ᱯᱩᱨᱩᱞᱤᱭᱟᱹ ᱨᱮ ᱢᱤᱱᱟᱹᱧᱟ᱾ ᱱᱚᱣᱟ ᱠᱚ ᱞᱟᱭᱵᱨᱮᱨᱤ ᱨᱮ, ᱢᱮᱠᱥᱤᱢᱟᱢ ᱞᱟᱭᱵᱨᱮᱨᱤ ᱨᱮᱜᱮ ᱥᱟᱱᱛᱟᱲᱤ ᱛᱮ ᱯᱚᱛᱚᱵ ᱠᱚ ᱢᱮᱱᱟᱜᱼᱟ, ᱫᱚᱦᱚ ᱦᱩᱭᱩᱜ ᱠᱟᱱᱟ᱾ ᱟᱨ ᱡᱟᱦᱟᱸ ᱠᱚᱨᱮ ᱢᱮᱢᱵᱟᱨ ᱠᱚ, ᱥᱟᱱᱛᱟᱲ ᱢᱮᱢᱵᱟᱨ ᱠᱚ ᱢᱮᱱᱟᱜ ᱠᱚᱣᱟ, ᱚᱱᱟ ᱩᱱᱠᱩ ᱢᱮᱢᱵᱟᱨ ᱠᱚᱣᱟᱜ ᱢᱟᱱᱮ ᱪᱟᱦᱤᱫᱟ ᱞᱮᱠᱟ, ᱩᱱᱠᱩ ᱪᱮᱫ ᱞᱮᱠᱟ ᱠᱚ ᱠᱷᱚᱡᱚᱜ ᱠᱟᱱᱟ, ᱚᱱᱠᱟ ᱞᱮᱠᱟ ᱟᱹᱜᱩ ᱨᱮᱱᱟᱜ ᱠᱩᱨᱩᱢᱩᱴᱩ ᱦᱚᱸ ᱦᱩᱭᱩᱜ ᱠᱟᱱᱟ᱾ ᱛᱚ ᱱᱟᱣᱟ ᱠᱟᱨᱛᱮ ᱢᱤᱫᱴᱮᱱ ᱟᱹᱰᱤ ᱢᱟᱨᱟᱝ ᱢᱤᱫᱴᱮᱱ ᱫᱚᱨᱠᱟᱨ ᱠᱟᱱᱟ ᱱᱚᱝᱠᱟ ᱡᱮ ᱱᱚᱣᱟ ᱯᱟᱹᱨᱥᱤ ᱪᱟᱨᱪᱟ ᱞᱟᱹᱜᱤᱫ ᱛᱮ, ᱢᱟᱱᱮ ᱡᱟᱦᱟᱸ ᱠᱚᱨᱮ ᱟᱵᱚ ᱥᱟᱱᱛᱟᱲ ᱫᱚ ᱠᱟᱹᱴᱤᱡ, ᱦᱚᱭᱛᱳ ᱢᱟᱱᱮ ᱤᱧᱟᱹᱜ ᱵᱟᱲᱟᱭ ᱛᱮ, ᱢᱟᱱᱮ ᱥᱟᱱᱛᱟᱲ ᱞᱟᱭᱵᱨᱮᱨᱤ ᱟᱯᱟᱛᱚᱛᱚ ᱟᱵᱚ ᱳᱭᱮᱥᱴ ᱵᱮᱝᱜᱚᱞ ᱨᱮ ᱠᱚᱢ ᱜᱮᱭᱟ, ᱢᱮᱱᱟᱜᱼᱟ ᱠᱟᱹᱴᱤᱡ ᱠᱟᱹᱴᱤᱡ, ᱚᱱᱟ ᱫᱚ ᱢᱟᱱᱮ ᱦᱚᱭᱛᱳ ᱵᱟᱵᱚᱱ ᱵᱟᱲᱟᱭ ᱫᱟᱲᱮᱭᱟᱜ ᱠᱟᱱᱟ᱾ ᱡᱟᱦᱟᱸ ᱠᱚᱨᱮ ᱵᱚᱱ, ᱡᱟᱦᱟᱸᱭ ᱦᱚᱲ ᱠᱚᱵᱚᱱ ᱠᱩᱨᱩᱢᱩᱴᱩᱭᱮᱫᱟ ᱡᱮ ᱟᱵᱚ ᱱᱚᱣᱟ ᱠᱚᱨᱮ ᱢᱤᱫᱴᱮᱱ ᱯᱟᱹᱨᱥᱤ ᱪᱟᱨᱪᱟ ᱞᱟᱹᱜᱤᱫ ᱛᱮ ᱢᱤᱫᱴᱮᱱ ᱡᱟᱭᱜᱟ ᱡᱩᱫᱤ ᱵᱚᱱ ᱵᱮᱱᱟᱣᱟ, ᱡᱟᱦᱟᱸ ᱠᱚ ᱞᱟᱹᱭᱟ ᱥᱟᱦᱤᱛᱛᱚ ᱪᱚᱨᱪᱟ ᱞᱮᱠᱟᱱᱟᱜ ᱢᱤᱫᱴᱮᱱ ᱡᱟᱭᱜᱟ, ᱛᱚ ᱚᱱᱠᱟ ᱞᱮᱠᱟᱛᱮ ᱢᱤᱫᱴᱮᱱ ᱟᱛᱳ ᱨᱮ ᱟᱨ ᱵᱟᱝᱠᱷᱟᱱ ᱵᱟᱨᱭᱟ ᱯᱮᱭᱟ ᱯᱩᱱᱭᱟ ᱟᱛᱳ ᱛᱮ ᱢᱤᱫᱴᱮᱱ ᱡᱟᱭᱜᱟ ᱨᱮ ᱡᱩᱫᱤ ᱟᱵᱚ ᱢᱤᱫᱴᱮᱱ ᱯᱚᱛᱚᱵ ᱢᱩᱨᱟᱹᱭ ᱥᱮ ᱞᱟᱭᱵᱨᱮᱨᱤ ᱞᱮᱠᱟ ᱵᱚᱱ ᱵᱮᱱᱟᱣ ᱫᱟᱲᱮᱭᱟᱜᱼᱟ, ᱟᱨ ᱚᱱᱟ ᱞᱟᱭᱵᱨᱮᱨᱤ ᱨᱮ ᱡᱩᱫᱤ ᱚᱱᱟ ᱟᱵᱚᱣᱟᱜ ᱯᱟᱹᱨᱥᱤ ᱤᱫᱤ ᱠᱟᱛᱮ ᱡᱩᱫᱤ ᱵᱚᱱ ᱪᱟᱨᱪᱟᱭᱟ, ᱛᱟᱦᱞᱮ ᱱᱚᱣᱟ ᱯᱟᱹᱨᱥᱤ ᱮᱠᱫᱚᱢ ᱛᱚᱲᱟᱣ ᱨᱟᱠᱟᱵ ᱠᱟᱛᱮ ᱟᱨᱦᱚᱸ ᱞᱟᱯᱷᱟᱝ ᱥᱮᱫ ᱵᱚᱱ ᱤᱫᱤ ᱫᱟᱲᱮᱭᱟᱜᱼᱟ, ᱥᱮ ᱟᱨᱦᱚᱸ ᱱᱟᱣᱟ ᱱᱟᱣᱟ ᱟᱹᱰᱤ ᱠᱤᱪᱷᱩ ᱵᱚᱱ ᱱᱚᱣᱟ ᱤᱫᱤ ᱠᱟᱛᱮ ᱨᱤᱥᱟᱨᱪ ᱩᱰᱩᱝ ᱫᱟᱲᱮᱭᱟᱜᱼᱟ ᱵᱚᱱ᱾ ᱛᱚ ᱱᱚᱣᱟ ᱤᱫᱤ ᱠᱟᱛᱮ ᱟᱨᱚ ᱢᱤᱫᱴᱮᱱ ᱯᱟᱵᱽᱞᱤᱠ ᱞᱟᱭᱵᱨᱮᱨᱤ ᱨᱮ ᱢᱤᱫᱴᱮᱱ ᱟᱹᱰᱤ ᱢᱟᱨᱟᱝ ᱢᱤᱫᱴᱮᱱ ᱠᱟᱛᱷᱟ ᱢᱮᱱᱟᱜᱼᱟ, ᱡᱮᱢᱚᱱ Delivery of Books Act 1954, ᱱᱚᱣᱟ ᱮᱠᱴ ᱢᱟᱫᱽᱫᱷᱚᱢ ᱛᱮ ᱢᱤᱫᱴᱮᱱ ᱟᱹᱰᱤ ᱢᱟᱨᱟᱝ ᱢᱤᱫᱴᱮᱱ ᱵᱮᱯᱟᱨ ᱢᱮᱱᱟᱜᱼᱟ᱾ ᱪᱮᱫ ᱞᱮᱠᱟ? ᱡᱮᱢᱚᱱ ᱟᱵᱚ ᱡᱟᱦᱟᱸᱭ ᱥᱟᱱᱛᱟᱲ ᱦᱚᱲ ᱠᱚ, ᱡᱟᱦᱟᱸᱭ ᱠᱚᱵᱚᱱ ᱟᱹᱰᱤ ᱜᱟᱱ ᱠᱤᱛᱟᱹᱵ ᱠᱚᱵᱚᱱ ᱚᱞᱮᱫ ᱜᱮᱭᱟ ᱵᱚᱱ, ᱡᱟᱦᱟᱸ ᱯᱚᱛᱚᱵ ᱠᱚᱵᱚᱱ ᱚᱞ ᱮᱫᱟ, ᱚᱱᱟ ᱠᱚ ᱯᱟᱵᱽᱞᱤᱥ ᱦᱚᱸᱵᱚᱱ ᱯᱟᱵᱽᱞᱤᱥ ᱮᱫᱟ᱾ ᱚᱱᱟ ᱯᱟᱵᱽᱞᱤᱥ ᱠᱟᱛᱮ, ᱯᱟᱵᱽᱞᱤᱥ ᱯᱚᱨᱮ ᱚᱱᱟ ᱡᱩᱫᱤ ᱟᱵᱚᱣᱟᱜ ᱵᱷᱟᱨᱚᱛ ᱫᱤᱥᱚᱢ ᱨᱮᱭᱟᱜ ᱯᱩᱱᱭᱟ ᱡᱟᱦᱟᱸ ᱯᱟᱵᱽᱞᱤᱠ ᱞᱟᱭᱵᱨᱮᱨᱤ ᱢᱮᱱᱟᱜᱼᱟ, ᱡᱮᱢᱚᱱ National Library of Calcutta, Connemara Public Library Chennai, Central Library Mumbai, Delhi Public Library, ᱱᱚᱣᱟ ᱞᱟᱭᱵᱨᱮᱨᱤ ᱠᱚᱨᱮ ᱡᱩᱫᱤ ᱵᱚᱱ ᱥᱮᱴᱮᱨ ᱦᱚᱴᱚ ᱠᱟᱜᱼᱟ, ᱛᱟᱦᱞᱮ ᱟᱵᱚᱣᱟᱜ ᱡᱟᱦᱟᱸ ᱯᱟᱹᱨᱥᱤ ᱛᱮ ᱡᱟᱦᱟᱸ ᱠᱚᱵᱚᱱ ᱚᱞᱮᱫ ᱫᱚ, ᱚᱱᱟ ᱢᱤᱫᱴᱮᱱ ᱵᱩᱠᱥ ᱤᱱ ᱯᱨᱤᱱᱴ ᱡᱟᱦᱟᱸ ᱛᱮᱭᱟᱨᱚᱜᱼᱟ ᱵᱷᱟᱨᱚᱛ ᱫᱤᱥᱚᱢ ᱠᱷᱚᱱ, ᱛᱚ ᱚᱸᱰᱮ ᱚᱞ ᱩᱪᱷᱟᱹᱱᱚᱜᱼᱟ, ᱥᱟᱶ ᱥᱟᱶᱛᱮ ᱚᱱᱟ ᱯᱩᱱᱭᱟ ᱞᱟᱭᱵᱨᱮᱨᱤ ᱨᱮ ᱟᱵᱚᱣᱟᱜ ᱚᱱᱟ ᱵᱳᱭ ᱠᱚ ᱚᱸᱰᱮ ᱛᱟᱦᱮᱱᱟ ᱥᱮ ᱚᱸᱰᱮ ᱵᱟᱠᱥᱚ ᱠᱟᱛᱮ ᱛᱟᱦᱮᱱᱟ᱾ ᱯᱚᱨᱚᱵᱚᱨᱛᱤ ᱥᱚᱢᱚᱭ ᱡᱟᱦᱟᱸᱭ ᱦᱚᱲ ᱜᱮ ᱨᱤᱥᱟᱨᱪ ᱵᱩᱡᱷᱟᱹᱣ ᱵᱚᱱᱟ, ᱚᱸᱰᱮ ᱵᱚᱱ ᱪᱟᱞᱟᱣ ᱫᱟᱲᱮᱭᱟᱜᱼᱟ, ᱥᱮᱴᱮᱨ ᱫᱟᱲᱮᱭᱟᱜᱼᱟ ᱵᱚᱱ ᱚᱸᱰᱮ᱾ ᱟᱨ ᱱᱚᱣᱟ ᱱᱮᱥᱱᱟᱞ ᱞᱟᱭᱵᱨᱮᱨᱤ ᱟᱵᱚ ᱡᱟᱦᱟᱸ ᱳᱭᱮᱥᱴ ᱵᱮᱝᱜᱚᱞ ᱨᱮ ᱢᱮᱱᱟᱜᱼᱟ, ᱱᱚᱣᱟ ᱤᱫᱤ ᱠᱟᱛᱮ ᱦᱚᱸ ᱢᱤᱫᱴᱮᱱ ᱠᱷᱟᱴᱚ ᱢᱟᱪᱷᱟ ᱢᱤᱫᱴᱮᱱ ᱤᱛᱤᱦᱟᱥ ᱞᱮᱠᱟ ᱢᱮᱱᱟᱜᱼᱟ᱾ ᱤᱛᱤᱦᱟᱥ ᱫᱚ ᱱᱚᱝᱠᱟᱱ ᱠᱟᱱᱟ ᱡᱮ ᱱᱚᱣᱟ ᱱᱮᱥᱱᱟᱞ ᱞᱟᱭᱵᱨᱮᱨᱤ ᱫᱚ ᱯᱨᱚᱛᱷᱚᱢ ᱫᱚ ᱠᱮᱞᱠᱟᱴᱟ ᱯᱟᱵᱽᱞᱤᱠ ᱞᱟᱭᱵᱨᱮᱨᱤ ᱛᱟᱦᱮᱸ ᱠᱟᱱᱟ 1936 ᱨᱮ᱾ ᱛᱟᱨᱯᱚᱨᱮ ᱚᱱᱟ ᱞᱟᱭᱵᱨᱮᱨᱤ ᱜᱮ ᱤᱢᱯᱤᱨᱤᱭᱟᱞ ᱞᱟᱭᱵᱨᱮᱨᱤ ᱧᱩᱛᱩᱢ ᱛᱮ ᱦᱩᱭᱱᱟ 1903 ᱨᱮ᱾ ᱛᱟᱨᱯᱚᱨᱮ National Library of India ᱮᱠᱫᱚᱢ 1953 ᱨᱮ ᱦᱩᱭᱱᱟ᱾ ᱛᱚ ᱱᱚᱣᱟ ᱞᱟᱭᱵᱨᱮᱨᱤ ᱫᱚ ᱟᱹᱰᱤ ᱢᱟᱨᱟᱝ ᱡᱤᱱᱤᱥ ᱠᱟᱱᱟ, ᱵᱤᱥᱮᱥ ᱠᱟᱨᱛᱮ ᱡᱟᱦᱟᱸ ᱯᱟᱵᱽᱞᱤᱠ ᱞᱟᱭᱵᱨᱮᱨᱤ, ᱯᱟᱵᱽᱞᱤᱠ ᱞᱟᱭᱵᱨᱮᱨᱤ ᱨᱮ ᱥᱟᱱᱟᱢ ᱦᱚᱲ ᱮᱠᱫᱚᱢ ᱠᱟᱹᱴᱤᱡ ᱠᱷᱚᱱ ᱮᱠᱫᱚᱢ ᱦᱟᱲᱟᱢ ᱦᱟᱹᱵᱤᱡ ᱡᱷᱚᱛᱚ ᱦᱚᱲ ᱵᱚᱱ ᱥᱮᱴᱮᱨ ᱫᱟᱲᱮᱭᱟᱜᱼᱟ᱾ ᱟᱨ ᱱᱚᱣᱟ ᱟᱵᱚᱣᱟᱜ ᱡᱟᱦᱟᱸ ᱯᱟᱹᱨᱥᱤ ᱢᱮᱱᱟᱜᱼᱟ, ᱱᱚᱣᱟ ᱯᱟᱹᱨᱥᱤ ᱪᱟᱨᱪᱟᱭ ᱞᱟᱹᱜᱤᱫ ᱛᱮ ᱱᱚᱣᱟ ᱞᱟᱭᱵᱨᱮᱨᱤ ᱵᱟᱨᱭᱟ ᱯᱮᱭᱟ ᱟᱛᱳ ᱛᱮᱵᱚᱱ ᱵᱮᱱᱟᱣ ᱢᱟ, ᱵᱮᱱᱟᱣ ᱠᱟᱛᱮ ᱱᱚᱣᱟ ᱟᱵᱚᱣᱟᱜ ᱯᱟᱹᱨᱥᱤ ᱵᱚᱱ ᱪᱟᱨᱪᱟᱭ ᱢᱟ, ᱱᱚᱣᱟ ᱜᱮ ᱤᱧᱟᱹᱜ ᱫᱤᱥ ᱦᱩᱫᱤᱥ ᱫᱚ᱾ ᱮᱠᱟᱞ᱾ ᱮᱱᱛᱮ ᱠᱷᱟᱱ ᱟᱵᱚ ᱵᱚᱱ ᱵᱟᱲᱟᱭ ᱠᱮᱫᱟ ᱞᱟᱭᱵᱨᱮᱨᱤ ᱥᱟᱞᱟᱜ ᱥᱟᱱᱛᱟᱲᱤ ᱯᱟᱹᱨᱥᱤ ᱨᱮᱱᱟᱜ ᱚᱠᱟ ᱞᱮᱠᱟ ᱥᱟᱹᱜᱟᱹᱭ ᱢᱮᱱᱟᱜ ᱟᱠᱟᱫᱟ᱾ ᱥᱟᱹᱨᱤᱜᱮ, ᱡᱟᱦᱟᱸ ᱠᱚ ᱞᱟᱭᱵᱨᱮᱨᱤ ᱨᱮᱱᱟᱜ ᱠᱟᱛᱷᱟ ᱦᱚᱸᱭ ᱢᱮᱱ ᱠᱮᱫᱟ, ᱦᱟᱹᱴᱤᱧ ᱦᱚᱸᱭ ᱞᱟᱹᱭ ᱠᱮᱫ ᱛᱟᱵᱚᱱᱟ ᱟᱹᱰᱤ ᱪᱮᱨᱦᱟ ᱥᱟᱺᱦᱤᱡ ᱛᱮ, ᱟᱨ ᱚᱱᱟ ᱞᱮᱠᱟᱨᱮ ᱥᱟᱱᱛᱟᱲᱤ ᱯᱟᱹᱨᱥᱤ ᱛᱮ ᱚᱞᱚᱜ ᱠᱟᱱ ᱯᱩᱛᱷᱤ ᱯᱚᱛᱚᱵ ᱠᱚ ᱚᱱᱟ ᱴᱷᱟᱶ ᱨᱮ ᱥᱮᱴᱮᱨ ᱠᱟᱜ ᱦᱚᱸ ᱢᱤᱫᱴᱟᱝ ᱞᱟᱹᱠᱛᱤ ᱠᱟᱱᱟ᱾ ᱟᱨ ᱱᱚᱣᱟ ᱠᱩᱨᱩᱢᱩᱴᱩ ᱫᱚ ᱟᱥᱚᱜ ᱦᱩᱭᱩᱜᱼᱟ ᱥᱟᱱᱟᱢ ᱠᱚᱴᱷᱮᱱ ᱜᱮ ᱛᱟᱦᱮᱱᱟ᱾ ᱟᱨ ᱱᱤᱛ ᱚᱠᱛᱚ ᱦᱩᱭ ᱠᱟᱱᱟ ᱢᱤᱫᱴᱟᱝ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾